ᱵᱟᱡᱟᱨ ᱦᱮᱡ ᱦᱩᱭ ᱞᱮᱱᱟ, ᱛᱚ ᱱᱚᱜᱼᱚᱭ ᱱᱚᱰᱮ ᱴᱳᱴᱳ ᱛᱤᱸᱜᱩ ᱠᱟᱱᱟ, ᱚᱱᱛᱮ ᱛᱮᱜᱮ ᱪᱟᱞᱟᱜ ᱦᱩᱭᱩᱜᱼᱟ᱾ ᱟᱨ ᱯᱮ ᱧᱮᱞ ᱫᱟᱲᱮᱭᱟᱜ ᱠᱟᱱᱟ, ᱯᱩᱨᱟᱹ ᱵᱷᱤᱲ ᱜᱮ ᱞᱟᱜᱟᱣ ᱠᱟᱱᱟ᱾ ᱥᱟᱱᱰᱮ ᱵᱟᱡᱟᱨ ᱠᱟᱱᱟ ᱜᱤᱨᱤᱰᱤ ᱨᱮ, ᱛᱚ ᱚᱸᱰᱮ ᱞᱟᱜᱟᱜ ᱯᱩᱨᱟᱹ ᱡᱚᱢᱠᱟᱣ ᱞᱟᱜᱟᱜ ᱠᱟᱱᱟ, ᱯᱩᱨᱟᱹ ᱵᱷᱤᱲ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱢᱟᱲᱟᱝ ᱛᱮ, ᱱᱚᱣᱟ ᱫᱚ ᱜᱟᱨᱰᱮᱱ ᱠᱟᱱᱟ, ᱢᱟᱱᱢᱤᱭᱟᱹ ᱜᱟᱨᱰᱮᱱ ᱠᱟᱱᱟ᱾ ᱟᱨ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱪᱟᱞᱟᱜ ᱦᱩᱭᱩᱜ ᱠᱟᱱᱟ ᱯᱮᱲᱟ ᱥᱮᱫ᱾ ᱟᱨ ᱱᱚᱰᱮ ᱠᱚ ᱛᱤᱸᱜᱩ ᱟᱠᱟᱱ ᱜᱮᱭᱟ᱾ ᱯᱮ ᱧᱮᱞ ᱫᱟᱲᱮᱭᱟᱜ ᱠᱟᱱᱟ, ᱯᱩᱨᱟᱹ ᱵᱷᱤᱲ ᱠᱟᱛᱮ ᱜᱮ ᱦᱤᱡᱩᱜ ᱠᱟᱱᱟ ᱵᱷᱤᱰᱤᱭᱳ ᱨᱮ᱾ ᱴᱷᱤᱠ ᱜᱮᱭᱟ, ᱢᱟ ᱵᱷᱤᱰᱤᱭᱳ ᱨᱮ ᱫᱟᱲᱮᱭᱟᱜ ᱠᱟᱱᱟ᱾ ᱛᱮᱦᱮᱧ ᱫᱚ ᱫᱩᱣᱟᱨ ᱵᱟᱡᱟᱨ ᱞᱮ ᱦᱮᱡ ᱟᱠᱟᱱᱟ ᱟᱨ ᱚᱱᱟ ᱠᱚᱨᱮ ᱯᱩᱨᱟᱹ ᱫᱚᱠᱟᱱ ᱞᱟᱜᱟᱣ ᱵᱟᱲᱟ ᱦᱩᱭᱩᱜ ᱠᱟᱱᱟ᱾ ᱟᱨ ᱱᱚᱰᱮ ᱦᱮᱸ, ᱟᱨᱦᱚᱸ ᱤᱭᱟᱹ ᱫᱚᱠᱚ ᱞᱟᱜᱟᱣ